ᱠᱤᱥᱟᱹᱬ ᱵᱟᱹᱦᱩ ᱡᱩᱣᱟᱹᱱ ᱜᱮ᱾ ᱥᱤᱧ ᱪᱟᱸᱫᱚ ᱨᱟᱛ ᱞᱮᱠᱟ ᱡᱚᱜᱟᱣ᱾ Hello friends, welcome to my another vlogs. ᱛᱚ ᱡᱚᱛᱚ ᱠᱚ ᱱᱚᱣᱟ ᱤᱧᱟᱹᱜ ᱢᱤᱫᱴᱮᱱ ᱱᱟᱣᱟ ᱵᱷᱞᱚᱜᱥ ᱪᱮᱱᱮᱞ ᱨᱮ ᱡᱚᱛᱚ ᱠᱚᱧ ᱟᱛᱟᱝ ᱫᱟᱨᱟᱢᱮᱫ ᱵᱚᱱ ᱠᱟᱱᱟ᱾ ᱛᱚᱵᱮ ᱴᱷᱤᱠ ᱜᱮᱭᱟ, ᱛᱮᱦᱮᱧ ᱤᱧᱟᱹᱜ ᱵᱷᱞᱚᱜᱥ ᱵᱷᱤᱰᱤᱭᱳ ᱦᱚᱸ ᱫᱟᱭᱟ ᱠᱟᱛᱮ ᱧᱮᱞ ᱛᱮᱜᱮ ᱛᱟᱦᱮᱱ ᱛᱟᱵᱚᱱ ᱯᱮ᱾ ᱱᱤᱛᱤᱧ ᱵᱷᱚᱭᱮᱥ ᱳᱵᱷᱟᱨᱮᱫ ᱠᱟᱱᱟ, ᱠᱟᱨᱚᱱ ᱫᱚ ᱱᱚᱣᱟ ᱜᱮ, ᱡᱟᱦᱟᱱᱟᱜ ᱱᱚᱣᱟ ᱫᱚ ᱯᱞᱮᱱ ᱠᱟᱛᱮ ᱵᱷᱞᱚᱜᱥ ᱫᱚ ᱵᱟᱹᱧ ᱵᱮᱱᱟᱣᱮᱫ ᱠᱟᱱᱟ᱾ ᱛᱟᱦᱮᱸ ᱠᱟᱱᱟ, ᱢᱮᱱᱠᱷᱟᱱ ᱵᱷᱞᱚᱜᱥ ᱵᱟᱹᱧ ᱵᱮᱱᱟᱣᱟ ᱢᱮᱱᱛᱮᱧ ᱦᱩᱫᱤᱥᱮᱫ ᱠᱟᱱ ᱛᱟᱦᱮᱱᱟ, ᱢᱮᱱᱠᱷᱟᱱ ᱥᱤᱪᱩᱭᱮᱥᱚᱱ ᱚᱱᱠᱟᱱᱟᱜ ᱦᱩᱭᱱᱟ ᱡᱮ ᱵᱷᱞᱚᱜᱥ ᱵᱮᱱᱟᱣ ᱥᱟᱱᱟ ᱠᱤᱫᱤᱧᱟ᱾ ᱛᱚ ᱴᱷᱤᱠ ᱜᱮᱭᱟ, ᱡᱮᱢᱚᱱ ᱵᱟᱹᱲᱤᱡ ᱟᱞᱚᱯᱮ ᱵᱩᱡᱷᱟᱹᱣ ᱛᱟᱵᱚᱱ᱾ ᱦᱩᱭ ᱫᱟᱲᱮᱭᱟᱜᱼᱟ ᱟᱹᱰᱤ ᱵᱮᱥᱴ ᱫᱚ ᱵᱟᱝ ᱦᱩᱭᱩᱜ ᱨᱮᱦᱚᱸ ᱵᱷᱤᱰᱤᱭᱳ, ᱢᱮᱱᱠᱷᱟᱱ ᱮᱱᱦᱚᱸ ᱟᱹᱰᱤ ᱫᱷᱟᱢᱟᱠᱟᱫᱟᱨ ᱜᱮ ᱦᱩᱭᱩᱜᱼᱟ᱾ ᱠᱟᱨᱚᱱ ᱛᱮᱦᱮᱧ ᱱᱚᱣᱟ ᱪᱟᱢᱯᱟᱵᱚᱛᱤ ᱵᱚᱞ ᱯᱷᱤᱞᱰ ᱨᱮ ᱛᱮᱦᱮᱧ ᱚᱠᱚᱭ ᱫᱚ ᱟᱵᱚᱨᱮᱱ ᱦᱟᱹᱛᱭᱟᱹᱨ ᱥᱟᱥᱟᱵ ᱠᱚ ᱵᱚᱭᱦᱟ ᱠᱚ, ᱚᱠᱟ ᱫᱚ ᱦᱚᱞᱟ 15 ᱛᱟᱹᱨᱤᱠᱷ ᱮᱠᱚᱨᱰ ᱠᱚ ᱪᱟᱞᱟᱣ ᱞᱮᱱ ᱛᱟᱵᱚᱱ ᱫᱤᱞᱞᱤ ᱛᱮ, ᱟᱨ ᱩᱱᱠᱩ ᱫᱚ ᱮᱠᱚᱨᱰ ᱠᱚ ᱟᱹᱜᱩ ᱠᱮᱫᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱩᱱᱠᱩ ᱱᱚᱰᱮ ᱥᱚᱢᱵᱚᱨᱫᱷᱚᱱᱟ ᱥᱮ ᱟᱛᱟᱝ ᱫᱟᱨᱟᱢ ᱯᱨᱳᱜᱨᱟᱢ ᱥᱮ ᱟᱛᱟᱝ ᱫᱟᱨᱟᱢ ᱵᱟᱹᱭᱥᱤ ᱱᱚᱰᱮ ᱜᱚᱴᱟᱣ ᱟᱠᱟᱱᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱱᱩᱠᱩ ᱵᱚᱱ ᱧᱮᱞ ᱫᱟᱲᱮᱭᱟᱠᱚ ᱠᱟᱱᱟ ᱱᱚᱣᱟ ᱠᱚᱨᱮ ᱵᱷᱟᱲ ᱵᱷᱤᱲ ᱫᱚ ᱡᱚᱛᱚ ᱚᱱᱟ ᱨᱮᱭᱟᱜ ᱠᱟᱱ ᱜᱮᱭᱟ᱾ ᱛᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱡᱮᱢᱚᱱ ᱵᱟᱝ ᱟᱨ ᱡᱟᱹᱨᱩᱲ ᱜᱮᱯᱮ ᱵᱩᱡᱷᱟᱹᱣᱟ᱾ ᱟᱨ ᱥᱳ ᱯᱷᱟᱭᱱᱟᱞᱤ ᱜᱟᱭᱤᱥ, ᱱᱩᱠᱩ ᱠᱚ ᱥᱮᱴᱮᱨ ᱮᱱᱟ᱾ ᱵᱩᱡᱷᱟᱹᱜ ᱠᱟᱱᱟ, ᱡᱮᱢᱚᱱ ᱟᱯᱮ ᱦᱚᱸᱯᱮ ᱤᱱᱡᱚᱭ᱾ ᱱᱩᱠᱩ ᱛᱤᱱᱟᱹᱜ ᱵᱚᱱ ᱧᱮᱞ ᱫᱟᱲᱮ ᱠᱚᱣᱟ, ᱡᱚᱛᱚ ᱜᱮ ᱛᱟᱺᱜᱤ ᱦᱚᱨ ᱨᱮ ᱢᱮᱱᱟᱜ ᱠᱚᱣᱟ᱾ ᱥᱚᱲᱚᱠ ᱦᱟᱱᱟ ᱥᱟ ᱨᱮᱱ ᱛᱤᱱᱟᱹᱜ ᱢᱮᱱᱟᱜ ᱵᱚᱱᱟ, ᱥᱚᱲᱚᱠ ᱦᱟᱱᱟ ᱥᱟ ᱨᱮᱱ ᱛᱤᱱᱟᱹᱜ ᱢᱮᱱᱟᱜ ᱵᱚᱱᱟ, ᱜᱚ ᱵᱟᱵᱟ ᱠᱚ, ᱵᱚᱭᱦᱟ ᱢᱤᱥᱨᱟ ᱠᱚ, ᱟᱹᱰᱤ ᱵᱟᱨᱮ ᱵᱟᱨ, ᱟᱹᱰᱤ ᱵᱟᱨᱮ ᱵᱟᱨ ᱟᱯᱮ ᱴᱷᱮᱱ ᱱᱮᱦᱚᱨ, ᱱᱚᱣᱟ ᱦᱟᱭᱣᱮ ᱠᱷᱚᱱ ᱫᱟᱹᱠᱷᱤᱱ ᱱᱟᱠᱷᱟ ᱨᱮᱱ, ᱵᱟᱡᱟᱨ ᱱᱟᱠᱷᱟ ᱨᱮᱱ, ᱫᱟᱭᱟ ᱠᱟᱛᱮ ᱡᱮᱢᱚᱱ ᱱᱚᱛᱮ ᱦᱤᱡᱩᱜ ᱛᱟᱵᱚᱱ ᱯᱮ, ᱯᱞᱤᱡ᱾ ᱡᱮᱢᱚᱱ ᱨᱮᱰᱤ ᱠᱚ ᱛᱟᱦᱮᱱ ᱟᱨ ᱥᱟᱱᱟᱢ ᱠᱚᱜᱮ ᱡᱮᱢᱚᱱ ᱫᱟᱸᱥᱟᱭ ᱠᱚ ᱪᱤᱞᱤ ᱠᱚ ᱧᱮᱞ ᱦᱚᱪᱚ ᱠᱚᱣᱟ? ᱥᱳ ᱜᱟᱭᱥ, ᱛᱚ ᱯᱷᱟᱭᱱᱟᱞᱤ ᱚᱸᱰᱮ ᱠᱷᱚᱱ ᱫᱚᱧ ᱦᱮᱡ ᱮᱱᱟ᱾ ᱱᱤᱛᱚᱜ ᱫᱚ ᱚᱲᱟᱜ ᱤᱧ ᱪᱟᱞᱟᱜ ᱠᱟᱱᱟ, ᱠᱟᱨᱚᱱ ᱟᱹᱰᱤ ᱜᱷᱟᱹᱲᱤᱡ ᱤᱧ ᱦᱩᱭᱱᱟ᱾ ᱚᱸᱰᱮ ᱞᱟᱹᱜᱤᱫ ᱛᱮᱫᱚ ᱵᱤᱥᱮᱥ ᱫᱚ ᱵᱟᱹᱧ ᱪᱟᱞᱟᱣ ᱞᱮᱱᱟ, ᱮᱴᱟᱜ ᱥᱮᱫ ᱯᱨᱳᱜᱨᱟᱢ ᱛᱟᱦᱮᱸ ᱠᱟᱱ ᱛᱤᱧᱟᱹ, ᱚᱸᱰᱮ ᱠᱷᱚᱱ ᱦᱮᱡ ᱠᱟᱛᱮᱧ ᱵᱚᱞᱚᱭᱮᱱᱟ᱾ ᱢᱟᱱᱮ ᱵᱟᱝ, ᱚᱸᱰᱮ ᱵᱟᱝ ᱵᱟᱹᱧ ᱥᱮᱴᱮᱨ ᱫᱟᱲᱮ ᱠᱚᱜᱼᱟ, ᱦᱩᱭ ᱫᱟᱲᱮᱭᱟᱜᱼᱟ, ᱢᱮᱱᱠᱷᱟᱱ ᱵᱚᱞᱚ ᱦᱩᱭᱱᱟ᱾ ᱢᱟᱱᱮ ᱚᱱᱠᱟ ᱞᱮᱠᱟᱛᱮ ᱜᱟᱹᱰᱤ ᱥᱮᱫ ᱞᱮᱠᱟᱛᱮ ᱜᱟᱹᱰᱤ ᱛᱮᱧ ᱦᱮᱡ ᱮᱱᱟ ᱚᱸᱰᱮ᱾ ᱚᱸᱰᱮᱧ ᱯᱷᱮᱰ ᱮᱱ ᱛᱮ ᱢᱟᱱᱮ ᱚᱸᱰᱮ ᱵᱟᱝ ᱮᱴᱮᱱᱚᱜ ᱦᱚᱸ ᱵᱮᱥᱴ ᱵᱟᱹᱧ ᱵᱩᱡᱷᱟᱹᱣ ᱞᱮᱫᱟ, ᱠᱟᱨᱚᱱ ᱟᱹᱰᱤ ᱢᱚᱡᱽ, ᱟᱹᱰᱤ ᱟᱭᱢᱟ ᱰᱷᱮᱨ ᱦᱚᱲ ᱠᱚ ᱡᱟᱣᱨᱟ ᱟᱠᱟᱱ ᱛᱟᱵᱚᱱᱟ᱾ ᱚᱱᱟ ᱤᱭᱟᱹᱛᱮ ᱵᱚᱞᱚᱜ ᱜᱮ ᱥᱟᱱᱟ ᱠᱤᱫᱤᱧᱟ᱾ ᱵᱤᱥᱮᱥ ᱵᱟᱝ ᱵᱚᱞᱚᱜ ᱫᱚ ᱱᱚᱣᱟ ᱤᱭᱟᱹ ᱛᱮᱜᱮᱧ ᱢᱮᱱ ᱞᱮᱫᱟ, ᱠᱟᱨᱚᱱ ᱚᱲᱟᱜ ᱨᱮ ᱵᱟᱹᱵᱩ ᱢᱮᱱᱟᱭᱟ ᱟᱨ ᱛᱷᱚᱲᱟᱭ ᱚᱥᱩᱥᱛᱷᱚ ᱧᱚᱜ ᱜᱮᱭᱟ, ᱢᱚᱛᱞᱚᱵ ᱦᱚᱲᱢᱚ ᱦᱟᱹᱴᱤᱧ ᱥᱮᱫ ᱛᱮ ᱛᱷᱚᱲᱟ ᱵᱮᱥ ᱵᱟᱭ ᱵᱩᱡᱷᱟᱹᱣᱮᱫ ᱠᱟᱱᱟ᱾ ᱚᱱᱟ ᱤᱭᱟᱹᱛᱮ ᱵᱟᱹᱧ ᱦᱮᱡ ᱠᱚᱜᱼᱟ ᱯᱟᱥᱮᱡ᱾ ᱟᱫᱚ ᱮᱴᱟᱜ ᱠᱟᱹᱢᱤ ᱛᱟᱦᱮᱸ ᱠᱟᱱ ᱛᱤᱧᱟᱹ ᱮᱴᱟᱜ ᱥᱮᱫ ᱨᱮ, ᱟᱨ ᱚᱸᱰᱮᱧ ᱪᱟᱞᱟᱣ ᱞᱮᱱᱟ, ᱚᱸᱰᱮ ᱠᱷᱚᱱ ᱦᱮᱡ ᱠᱟᱛᱮ ᱚᱸᱰᱮᱧ ᱵᱚᱞᱚ ᱛᱚᱨᱟᱭᱮᱱᱟ᱾ ᱥᱳ ᱜᱟᱭᱥ, ᱯᱟᱥᱮᱡ ᱵᱚᱱ ᱵᱩᱡᱷᱟᱹᱣ ᱞᱮᱫ ᱜᱮᱭᱟ ᱚᱱᱟ ᱤᱭᱟᱹ ᱫᱚ ᱪᱮᱫ ᱨᱮᱭᱟᱜ ᱛᱟᱦᱮᱸ ᱠᱟᱱᱟ᱾ ᱱᱚᱣᱟ ᱜᱤᱧ ᱞᱟᱹᱭ ᱟᱵᱚᱱᱟ ᱡᱮ ᱚᱠᱟᱴᱟᱜ ᱫᱚ ᱟᱵᱚ ᱟᱹᱫᱤᱵᱟᱹᱥᱤ ᱫᱚᱞ ᱨᱮᱱ ᱚᱠᱚᱭ ᱫᱚ ᱦᱟᱹᱛᱭᱟᱹᱨ ᱥᱟᱵ ᱠᱚᱠᱚ ᱛᱟᱦᱮᱸ ᱠᱟᱱ ᱛᱟᱵᱚᱱ ᱵᱚᱭᱦᱟ ᱠᱚ, ᱢᱮᱛᱟᱜ ᱢᱮ, ᱢᱮᱱ ᱞᱮᱠᱷᱟᱡ ᱵᱚᱱ ᱟᱵᱚᱨᱮᱱ ᱫᱚᱞ ᱥᱚᱝᱜᱚᱴᱷᱚᱱ ᱨᱮᱱ ᱚᱠᱚᱭ ᱫᱚ ᱦᱟᱹᱛᱭᱟᱹᱨ ᱠᱚ ᱵᱮᱵᱚᱦᱟᱨᱮᱫ ᱠᱟᱱ ᱛᱟᱦᱮᱱᱟ ᱥᱮ ᱠᱚ ᱥᱟᱵ ᱮᱫ ᱠᱟᱱ ᱛᱟᱦᱮᱱ, ᱚᱱᱠᱟᱱ ᱠᱚ ᱵᱚᱱ ᱢᱮᱱ ᱞᱮᱠᱷᱟᱱ ᱠᱚ ᱛᱟᱦᱮᱸ ᱠᱟᱱ, ᱩᱱᱠᱩ ᱫᱚ ᱥᱟᱱᱛᱤ ᱪᱩᱠᱛᱤ ᱟᱹᱜᱩᱭ ᱞᱟᱹᱜᱤᱫ ᱦᱚᱞᱟᱱᱚᱜ ᱫᱤᱞᱞᱤ ᱠᱚ ᱪᱟᱞᱟᱣ ᱞᱮᱱᱟ ᱟᱨ ᱚᱸᱰᱮ ᱠᱚ ᱮᱠᱚᱨᱰ ᱠᱚ ᱦᱩᱭᱱᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱫᱚ ᱩᱱᱠᱩ ᱟᱛᱟᱝ ᱫᱟᱨᱟᱢ ᱠᱮᱫ ᱠᱚᱣᱟ᱾ ᱛᱚ ᱚᱠᱟᱴᱟᱜ ᱦᱚᱞᱟ ᱠᱚ ᱪᱟᱞᱟᱣ ᱞᱮᱱ, ᱚᱱᱟ ᱫᱚ ᱢᱤᱫᱴᱮᱱ ᱤᱛᱤᱦᱟᱥᱤᱠ ᱫᱤᱱ ᱜᱮ, ᱢᱤᱫᱴᱮᱱ ᱦᱤᱥᱴᱳᱨᱤᱠᱮᱞ ᱫᱤᱱ ᱵᱚᱱ ᱢᱮᱱ ᱫᱟᱲᱮᱭᱟᱜᱼᱟ᱾ ᱠᱟᱨᱚᱱ ᱱᱤᱛ ᱠᱷᱚᱱ ᱫᱚᱵᱚᱱ ᱢᱮᱱ ᱫᱟᱲᱮᱭᱟᱜᱼᱟ, ᱟᱵᱚ ᱱᱚᱣᱟ ᱟᱹᱫᱤᱵᱟᱹᱥᱤ ᱡᱟᱹᱛ ᱨᱮ ᱦᱩᱭ ᱫᱟᱲᱮᱭᱟᱜᱼᱟ, ᱟᱹᱫᱤᱵᱟᱹᱥᱤ ᱨᱮ 36ᱴᱤ ᱡᱟᱹᱛ ᱵᱚᱱ ᱥᱟᱦᱟᱵ ᱟᱠᱟᱱᱟ, ᱥᱟᱱᱛᱟᱞ, ᱩᱨᱟᱹᱣ, ᱢᱩᱸᱰᱟᱹ ᱠᱷᱚᱱ ᱮᱦᱚᱵ ᱠᱟᱛᱮᱫ ᱟᱨ ᱮᱢᱟᱱ ᱛᱮᱭᱟᱜ ᱠᱚ᱾ ᱛᱚ ᱥᱚᱨᱠᱟᱨᱟᱜ ᱞᱤᱥᱴ ᱨᱮ ᱛᱚ ᱱᱤᱭᱟᱹ ᱦᱮᱡ ᱮᱱᱟ ᱡᱮ ᱟᱵᱚ ᱛᱤᱱᱟᱹᱜ ᱟᱹᱫᱤᱵᱟᱹᱥᱤ ᱨᱮᱵᱚᱱ ᱯᱟᱲᱟᱜ ᱠᱟᱱ, ᱟᱵᱚ ᱥᱚᱝᱜᱚᱴᱷᱚᱱ ᱨᱮᱫᱚ ᱦᱟᱹᱛᱭᱟᱹᱨ ᱥᱟᱥᱟᱵ ᱠᱚᱫᱚ ᱵᱟᱹᱱᱩᱜ ᱠᱚᱛᱟ ᱵᱚᱱᱟ ᱢᱮᱱᱛᱮ ᱦᱚᱞᱟᱱᱚᱜ ᱠᱚ ᱮᱠᱚᱨᱰ ᱟᱹᱜᱩ ᱠᱮᱫᱼᱟ᱾ ᱥᱳ ᱜᱟᱭᱥ, ᱯᱷᱟᱭᱱᱟᱞᱤ ᱞᱟᱸᱜᱟ ᱪᱟᱵᱟᱣ ᱠᱟᱹᱱᱟᱹᱧ᱾ ᱛᱚ ᱪᱷᱟᱴᱠᱟ ᱴᱷᱮᱱ ᱢᱤᱫ ᱜᱷᱟᱹᱲᱤᱡ ᱨᱮᱥᱴ ᱵᱟᱲᱟ ᱞᱮᱱ ᱜᱮ᱾ ᱱᱚᱰᱮ ᱦᱚᱸ ᱵᱞᱚᱜ ᱵᱮᱱᱟᱣ ᱤᱭᱟᱹ ᱛᱮᱜᱮᱧ ᱫᱩᱲᱩᱵ ᱠᱟᱱᱟ᱾ ᱛᱚ ᱱᱩᱭ ᱥᱮᱛᱟᱭ ᱫᱟᱨᱟᱢ ᱤᱫᱤ ᱦᱮᱡ ᱠᱟᱱᱟ, ᱧᱩᱛᱩᱢ ᱛᱟᱭ ᱫᱚ ᱴᱚᱢᱤ᱾ ᱡᱟᱦᱟᱸᱭ ᱯᱮ ᱦᱮᱡ ᱵᱟᱲᱟᱜ ᱠᱷᱟᱡ ᱴᱚᱢᱤ ᱢᱮᱱᱛᱮ ᱦᱚᱦᱚᱣᱟᱭ ᱯᱮ, ᱢᱚᱡᱽ ᱜᱮ ᱜᱚᱝᱟ᱾ ᱡᱮ ᱴᱚᱢᱤ, ᱴᱚᱢᱤ, ᱴᱚᱢᱤ᱾ ᱛᱚ ᱴᱷᱤᱠ ᱜᱮᱭᱟ, ᱯᱷᱟᱭᱱᱟᱞᱤ ᱱᱤᱛᱚᱜ ᱱᱚᱰᱮ ᱢᱤᱱᱟᱹᱧᱟ᱾ ᱛᱚ ᱞᱟᱸᱜᱟ ᱪᱟᱵᱟᱣ ᱠᱟᱹᱱᱟᱹᱧ, ᱟᱨ ᱪᱮᱫ ᱮᱢ ᱢᱮᱱᱟ, ᱢᱮᱱ ᱠᱟᱛᱮ ᱞᱟᱹᱭ ᱠᱤᱫᱟᱹᱧ ᱥᱮᱛᱟᱜ ᱨᱤᱧ ᱩᱰᱩᱠ ᱮᱱᱟ, ᱥᱤᱞᱫᱟᱹᱧ ᱪᱟᱞᱟᱣ ᱞᱮᱱᱟ, ᱠᱟᱹᱢᱤ ᱛᱟᱦᱮᱸ ᱠᱟᱱᱟ, ᱠᱟᱹᱢᱤ ᱦᱚᱸ ᱵᱟᱝ ᱦᱩᱭ ᱞᱮᱱ ᱛᱤᱧᱟᱹ ᱟᱨ ᱵᱟᱝ ᱦᱩᱭᱩᱜ ᱛᱤᱧᱟᱹ, ᱵᱮᱠᱟᱨᱮᱱ ᱛᱤᱧᱟᱹ᱾ ᱛᱚ ᱴᱷᱤᱠ ᱜᱮᱭᱟ, ᱡᱟᱭᱦᱳᱠ, ᱱᱤᱛᱚᱜ ᱚᱠᱟᱴᱟᱜ ᱛᱮᱦᱮᱧ ᱠᱚ ᱟᱹᱜᱩ ᱠᱮᱫ ᱛᱟᱵᱚᱱ ᱟᱵᱚᱨᱮᱱ ᱦᱟᱹᱛᱭᱟᱹᱨ ᱥᱟᱵ ᱠᱚ ᱛᱮᱦᱮᱧ ᱠᱚ ᱪᱩᱠᱛᱤ ᱠᱮᱫᱟ ᱡᱮ ᱛᱮᱦᱮᱧ ᱠᱷᱚᱱ ᱫᱚ ᱦᱟᱹᱛᱤᱭᱟᱹᱨ ᱵᱟᱠᱚ ᱥᱟᱵᱟ, ᱛᱮᱦᱮᱧ ᱠᱷᱚᱱ ᱫᱚ ᱟᱵᱚ ᱛᱩᱞᱩᱡ ᱢᱤᱞᱟᱹᱢᱤᱥᱤ ᱠᱟᱛᱮ ᱠᱚ ᱛᱟᱦᱮᱱᱟ, ᱟᱵᱚ ᱞᱮᱠᱟ ᱥᱟᱫᱷᱟᱨᱚᱱ ᱯᱟᱵᱽᱞᱤᱠ ᱞᱮᱠᱟ ᱛᱮᱠᱚ ᱛᱟᱦᱮᱱᱟ ᱛᱮᱦᱮᱧ ᱠᱷᱚᱱ᱾ ᱟᱨ ᱚᱱᱟᱜᱮ ᱛᱮᱦᱮᱧ ᱨᱟᱹᱥᱠᱟᱹ ᱨᱮᱭᱟᱜ ᱠᱟᱛᱷᱟ ᱠᱟᱱᱟ ᱡᱮ ᱟᱵᱚ ᱛᱟᱞᱟ ᱨᱮᱫᱚ ᱢᱤᱫᱴᱮᱡ ᱫᱚ ᱡᱟᱦᱟᱱ ᱚᱱᱠᱟᱱᱟᱜ ᱤᱭᱟᱹ ᱫᱚ ᱱᱤᱛᱚᱜ ᱫᱚ ᱵᱟᱹᱱᱩᱜᱼᱟ᱾ ᱱᱤᱛᱚᱜ ᱫᱚ ᱵᱤᱱᱫᱟᱥᱞᱤ ᱟᱵᱚ ᱡᱟᱹᱛ ᱦᱚᱸ ᱢᱟᱱᱮ ᱟᱨᱢᱞᱮᱥ ᱵᱚᱱ ᱦᱩᱭᱱᱟ, ᱢᱮᱛᱟᱜ ᱢᱮ ᱵᱟᱱᱫᱩᱠ ᱦᱟᱹᱛᱤᱭᱟᱹᱨ ᱵᱤᱱᱟᱹ ᱛᱮᱱ ᱡᱟᱹᱛ ᱵᱚᱱ ᱦᱩᱭᱱᱟ᱾ ᱟᱨ ᱱᱤᱛᱚᱜ ᱚᱲᱟᱜ ᱢᱟᱧ ᱪᱟᱞᱟᱜ ᱜᱤᱧ ᱪᱟᱞᱟᱜᱼᱟ, ᱛᱚ ᱚᱲᱟᱜ ᱨᱮᱫᱚ ᱯᱟᱥᱮᱡ ᱚᱠᱟ ᱞᱮᱠᱟᱱᱟᱜ ᱠᱚᱱᱰᱤᱥᱚᱱ ᱨᱮ ᱵᱟᱝ ᱵᱟᱹᱧ ᱥᱮᱱ ᱧᱟᱢᱮᱫ, ᱯᱟᱥᱮᱡ ᱵᱷᱤᱰᱤᱭᱳᱧ ᱢᱩᱪᱟᱹᱫ ᱫᱟᱲᱮᱭᱟᱜ ᱵᱟᱹᱧ ᱢᱩᱪᱟᱹᱫ ᱫᱟᱲᱮᱭᱟᱜ, ᱚᱱᱟᱛᱮ ᱴᱷᱤᱠ ᱜᱮᱭᱟ, ᱱᱚᱰᱮ ᱜᱮ ᱵᱷᱤᱰᱤᱭᱳ ᱫᱚᱧ ᱢᱩᱪᱟᱹᱫ ᱮᱫ ᱠᱟᱱᱟ᱾ ᱫᱟᱭᱟ ᱠᱟᱛᱮ ᱞᱟᱭᱤᱠ, ᱠᱚᱢᱮᱱᱴ, ᱥᱮᱭᱟᱨ ᱟᱞᱚᱯᱮ ᱦᱤᱲᱤᱧ ᱛᱟᱵᱚᱱᱟ, ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱢᱚᱡᱽ ᱛᱮ ᱵᱷᱤᱰᱤᱭᱳ ᱫᱚ ᱵᱟᱹᱧ ᱵᱷᱤᱰᱤᱭᱳ ᱫᱟᱲᱮᱭᱟᱫᱟ, ᱠᱟᱨᱚᱱ ᱵᱟᱹᱲᱛᱤ ᱥᱮᱨᱮᱧ ᱠᱚ ᱟᱲᱟᱜ ᱟᱠᱟᱫ ᱛᱟᱦᱮᱸ ᱠᱟᱱᱟ, ᱟᱨ ᱡᱩᱫᱤᱧ ᱵᱷᱤᱰᱤᱭᱳ ᱵᱟᱲᱟᱭ ᱠᱷᱟᱡ ᱠᱚᱯᱤᱨᱟᱭᱤᱴ ᱥᱮ ᱵᱚᱞᱚ ᱮᱢᱟᱱᱚᱜᱼᱟ, ᱚᱱᱟᱛᱮ ᱵᱟᱹᱧ ᱵᱷᱤᱰᱤᱭᱳ ᱞᱮᱜᱼᱟ᱾ ᱛᱚ ᱛᱤᱱᱟᱹᱜ ᱥᱤᱱᱮᱢᱮᱴᱤᱠ ᱵᱷᱤᱰᱤᱭᱳ ᱢᱮᱱᱟᱜᱼᱟ ᱡᱟᱜᱮ ᱤᱱᱟᱹ ᱠᱚᱛᱮ ᱜᱮ ᱛᱮᱦᱮᱧᱟᱜ ᱵᱷᱤᱰᱤᱭᱳ ᱨᱮᱫᱚ ᱛᱤᱨᱯᱤᱛ ᱠᱚᱜ ᱛᱟᱵᱚᱱ ᱯᱮ᱾ ᱚᱸᱰᱮ ᱦᱚᱸ ᱵᱟᱹᱧ ᱮᱠᱥᱯᱞᱮᱱ ᱞᱮᱫᱟ ᱱᱚᱣᱟ ᱤᱭᱟᱹ ᱛᱮᱜᱮ, ᱠᱟᱨᱚᱱ ᱚᱠᱟᱴᱟᱜ ᱢᱟᱭᱠᱨᱳᱯᱷᱳᱱ ᱛᱟᱦᱮᱱᱟ ᱚᱱᱟ ᱦᱚᱸ ᱵᱟᱹᱧ ᱤᱫᱤ ᱟᱠᱟᱫᱼᱟ, ᱠᱟᱨᱚᱱ ᱵᱞᱚᱜᱽ ᱵᱮᱱᱟᱣ ᱤᱭᱟᱹᱛᱮ ᱵᱟᱹᱧ ᱪᱟᱞᱟᱣ ᱞᱮᱱᱟ᱾ ᱚᱱᱮᱧ ᱞᱟᱹᱭᱟᱫ ᱵᱚᱱ ᱛᱟᱦᱮᱱᱟ ᱮᱴᱟᱜ ᱛᱤᱧ ᱪᱟᱞᱟᱣ ᱞᱮᱱᱟ, ᱡᱟᱹᱨᱩᱲ ᱛᱟᱦᱮᱸ ᱠᱟᱱᱟ ᱚᱱᱟᱛᱤᱧ ᱵᱚᱞᱚ ᱟᱠᱟᱱᱟ᱾ ᱛᱚ ᱚᱲᱟᱜ ᱠᱷᱚᱱ ᱫᱚ ᱯᱟᱨᱢᱤᱥᱚᱱ, ᱢᱟᱱᱮ ᱯᱟᱨᱢᱤᱥᱚᱱ ᱫᱚ ᱢᱟᱱᱮ ᱡᱚᱛᱚ ᱦᱚᱲ ᱠᱚ ᱪᱟᱞᱟᱣ ᱪᱟᱵᱟ ᱠᱟᱱᱟ, ᱵᱟᱹᱦᱩ ᱮᱥᱠᱟᱨ ᱜᱮ ᱢᱮᱱᱟᱭᱟ ᱚᱲᱟᱜ ᱨᱮ᱾ ᱛᱚ ᱩᱱᱤ ᱫᱚ ᱵᱟᱭ ᱮᱞᱟᱣ ᱟᱹᱫᱤᱧ ᱛᱮ, ᱢᱟᱱᱮ ᱚᱱᱟ ᱠᱚᱫᱚ ᱚᱠᱟ ᱞᱮᱠᱟᱧ ᱥᱚᱸᱜᱮᱭᱟ, ᱚᱱᱟ ᱠᱚᱧ ᱥᱚᱸᱜᱮ ᱛᱚᱨᱟ ᱠᱟᱜ ᱩᱱᱤ ᱵᱟᱰᱟᱭᱟ, ᱱᱩᱭ ᱫᱚ ᱟᱹᱭᱩᱵ ᱛᱟᱨᱟᱭ ᱦᱤᱡᱩᱜᱼᱟ᱾ ᱛᱚ ᱴᱷᱤᱠ ᱜᱮᱭᱟ, ᱫᱟᱭᱟ ᱠᱟᱛᱮ ᱤᱧ ᱢᱮᱱ ᱠᱮᱫᱟ ᱞᱟᱭᱤᱠ, ᱠᱚᱢᱮᱱᱴ, ᱥᱮᱭᱟᱨ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱡᱚᱛᱚ ᱠᱚ ᱵᱟᱭ ᱵᱟᱭ, ᱟᱨᱦᱚᱸ ᱵᱚᱱ ᱧᱟᱯᱟᱢᱟ ᱫᱟᱨᱟᱭ ᱱᱚᱝᱠᱟᱱᱟᱜ ᱢᱤᱫᱴᱮᱱ ᱵᱮᱥᱴ ᱵᱷᱤᱰᱤᱭᱳ ᱟᱱ᱾